ᱯᱩᱭᱞᱩ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱫᱚ ᱠᱟᱹᱴᱤᱡ ᱤᱢᱯᱚᱨᱴᱮᱱᱴ ᱧᱚᱜ ᱫᱷᱟᱨᱟ ᱜᱮᱭᱟ, ᱪᱮᱫᱟᱜ ᱥᱮ ᱛᱮᱦᱮᱧᱟᱜ ᱵᱷᱤᱰᱤᱭᱳ ᱨᱮᱫᱚ ᱮᱡᱩᱠᱮᱥᱚᱱ ᱵᱟᱨᱮ ᱛᱮᱵᱚᱱ ᱨᱚᱯᱚᱲᱟ, ᱡᱟᱦᱟᱸ ᱫᱚ ᱚᱠᱚᱭ ᱠᱚ ᱡᱩᱫᱤ ᱯᱤᱡᱤ ᱟᱨ ᱵᱟᱝ +3 ᱠᱚᱯᱮ ᱠᱚᱢᱯᱞᱤᱴ ᱟᱠᱟᱫᱼᱟ, ᱩᱱᱠᱩ ᱠᱚ ᱞᱟᱹᱜᱤᱫ ᱛᱮ ᱵᱷᱤᱰᱤᱭᱳ ᱵᱮᱱᱟᱜ ᱠᱟᱱᱟ᱾ ᱚᱠᱚᱭ ᱠᱚ ᱡᱩᱫᱤ ᱟᱯᱮ +3 ᱯᱮ ᱠᱚᱢᱯᱞᱤᱴ ᱟᱠᱟᱫᱼᱟ, ᱩᱱᱠᱩ ᱞᱟᱹᱜᱤᱫ ᱫᱚ ᱯᱤᱡᱤ ᱮᱰᱢᱤᱥᱚᱱ ᱪᱟᱹᱞᱩ ᱟᱠᱟᱱᱟ, ᱟᱨ ᱚᱠᱚᱭ ᱠᱚ ᱡᱩᱫᱤ ᱯᱤᱡᱤ ᱯᱮ ᱠᱚᱢᱯᱞᱤᱴ ᱟᱠᱟᱫᱼᱟ, ᱩᱱᱠᱩ ᱠᱚ ᱞᱟᱹᱜᱤᱫ ᱫᱚ ᱯᱤᱮᱭᱤᱪᱰᱤ ᱨᱮᱭᱟᱜ ᱮᱰᱢᱤᱥᱚᱱ ᱪᱟᱹᱞᱩ ᱟᱠᱟᱱᱟ᱾ ᱡᱩᱫᱤ ᱚᱠᱚᱭ ᱠᱚ ᱯᱟᱲᱦᱟᱜ ᱨᱮᱭᱟᱜ ᱤᱪᱪᱷᱟᱹ ᱢᱮᱱᱟᱜ ᱛᱟᱵᱚᱱᱟ, ᱛᱚᱵᱮ ᱠᱷᱟᱱ ᱟᱵᱚ ᱯᱷᱨᱤ ᱛᱮ ᱡᱟᱦᱟᱸ ᱨᱮ ᱴᱨᱟᱭᱵᱟᱞ ᱠᱚ ᱞᱟᱹᱜᱤᱫ ᱯᱷᱨᱤ ᱛᱮ ᱯᱟᱲᱦᱟᱜ ᱨᱮᱭᱟᱜ ᱥᱩᱵᱤᱫᱷᱟᱭ ᱮᱢ ᱟᱠᱟᱫ ᱵᱚᱱᱟ ᱠᱤᱥ ᱤᱭᱩᱱᱤᱵᱷᱟᱨᱥᱤᱴᱤ ᱵᱷᱩᱵᱽᱱᱮᱥᱚᱨ, ᱚᱸᱰᱮ ᱯᱮ ᱮᱰᱢᱤᱥᱚᱱ ᱫᱟᱲᱮᱭᱟᱜᱼᱟ᱾ ᱚᱠᱚᱭ ᱠᱚ ᱡᱩᱫᱤ ᱢᱚᱱᱮ ᱢᱮᱱᱟᱜ ᱛᱟᱵᱚᱱᱟ, ᱛᱚᱵᱮ ᱠᱷᱟᱱ ᱱᱚᱣᱟ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱯᱨᱚᱥᱮᱥᱤᱝ ᱪᱮᱫ ᱞᱮᱠᱟ ᱦᱟᱸᱜ ᱤᱧ ᱚᱱᱞᱟᱭᱤᱱ ᱵᱤᱥᱚᱭ ᱛᱤᱧ ᱞᱟᱹᱭᱮᱫᱼᱟ, ᱟᱯᱮ ᱚᱱᱠᱟ ᱫᱷᱟᱨᱟᱛᱮ ᱚᱱᱞᱟᱭᱤᱱ ᱛᱟᱵᱚᱱ ᱯᱮ ᱟᱨ ᱯᱟᱲᱦᱟᱜ ᱞᱟᱹᱜᱤᱫ ᱪᱟᱱᱥ ᱟᱯᱮ ᱦᱟᱛᱟᱣ ᱨᱮᱭᱟᱜ ᱠᱩᱨᱩᱢᱩᱴᱩᱭ ᱛᱟᱵᱚᱱ ᱯᱮ᱾ ᱟᱨ ᱵᱟᱲᱟᱭ ᱫᱚᱦᱚ ᱠᱟᱜ ᱛᱟᱵᱚᱱ ᱯᱮ, ᱱᱚᱣᱟ ᱚᱱᱞᱟᱭᱤᱱ ᱫᱚ 10 ᱡᱩᱞᱟᱭ ᱠᱷᱚᱱ ᱟᱨᱟᱢᱵᱚ ᱟᱠᱟᱱᱟ, 24 ᱡᱩᱞᱟᱭ ᱫᱷᱟᱹᱵᱤᱡ ᱜᱮ ᱞᱟᱥᱴ ᱰᱮᱴ ᱢᱮᱱᱟᱜᱼᱟ᱾ ᱥᱟᱱᱟᱢ ᱠᱚᱴᱷᱮᱱ ᱚᱠᱚᱭ ᱠᱚ ᱡᱩᱫᱤ ᱟᱵᱚ ᱨᱮᱸᱜᱮᱡ ᱚᱨᱮᱡ ᱦᱚᱲ ᱢᱮᱱᱟᱜ ᱵᱚᱱ ᱜᱮᱭᱟ, ᱛᱚᱵᱮ ᱠᱷᱟᱱ ᱯᱟᱲᱦᱟᱜ ᱞᱟᱹᱜᱤᱫ ᱥᱩᱵᱤᱫᱷᱟ ᱧᱟᱢ ᱞᱟᱹᱜᱤᱫ ᱠᱷᱟᱱ ᱱᱚᱣᱟ ᱵᱷᱤᱰᱤᱭᱳ ᱟᱹᱰᱤᱜᱟᱱ ᱥᱮᱭᱟᱨ ᱛᱟᱵᱚᱱ ᱯᱮ᱾ ᱥᱟᱱᱟᱢ ᱦᱚᱲ ᱴᱷᱮᱱ ᱥᱮᱴᱮᱨ ᱠᱟᱛᱮ ᱟᱠᱚ ᱯᱟᱲᱦᱟᱣ ᱞᱟᱹᱜᱤᱫ ᱫᱟᱣ ᱧᱟᱢ ᱦᱚᱪᱚ ᱠᱚ ᱛᱟᱵᱚᱱ ᱯᱮ᱾ ᱢᱟ ᱛᱚᱵᱮ ᱡᱚᱦᱟᱨ ᱜᱮ᱾ ᱯᱩᱭᱞᱩ ᱨᱮ ᱡᱩᱫᱤ ᱢᱳᱵᱟᱭᱤᱞ ᱛᱮᱯᱮ ᱠᱚᱨᱟᱣᱮᱫ ᱠᱷᱟᱱ ᱢᱳᱵᱟᱭᱤᱞ ᱛᱮ, ᱟᱨ ᱵᱟᱝᱠᱷᱟᱱ ᱰᱮᱥᱠᱴᱚᱯ ᱛᱮᱠᱷᱟᱱ ᱰᱮᱥᱠᱴᱚᱯ ᱛᱮ, ᱯᱩᱭᱞᱩ ᱨᱮᱫᱚ ᱟᱵᱚ ᱜᱩᱜᱩᱞ ᱨᱮᱯᱮ ᱪᱟᱞᱟᱣᱮᱱᱟ᱾ ᱜᱩᱜᱩᱞ ᱠᱷᱚᱱ ᱱᱚᱰᱮ ᱟᱯᱮ ᱯᱮ ᱥᱟᱨᱪᱟ ᱠᱤᱥ ᱤᱭᱩᱱᱤᱵᱷᱟᱨᱥᱤᱴᱤ᱾ ᱠᱤᱥ ᱤᱭᱩᱱᱤᱵᱷᱟᱨᱥᱤᱴᱤ ᱥᱟᱨᱪ ᱠᱟᱛᱮ ᱪᱮᱫ ᱩᱰᱩᱠᱚᱜ ᱠᱟᱱᱟ ᱧᱮᱞ ᱯᱮ᱾ ᱯᱩᱭᱞᱩ ᱨᱮ ᱦᱟᱸᱜ ᱚᱠᱟ ᱩᱰᱩᱠᱚᱜ ᱠᱟᱱᱟ, ᱚᱠᱟ ᱞᱤᱝᱠ ᱩᱰᱩᱠᱚᱜ ᱠᱟᱱᱟ, ᱱᱚᱜᱼᱚᱭ ᱠᱤᱥ ᱰᱤᱢᱰ ᱴᱩ ᱵᱤ ᱤᱭᱩᱱᱤᱵᱷᱟᱨᱥᱤᱴᱤ, ᱱᱚᱣᱟ ᱩᱰᱩᱠ ᱠᱟᱱᱟ᱾ ᱱᱚᱰᱮ ᱯᱩᱭᱞᱩ ᱨᱮ ᱚᱛᱟᱭ ᱛᱟᱵᱚᱱ ᱯᱮ᱾ ᱚᱛᱟ ᱠᱮᱜᱼᱟ ᱯᱮ, ᱤᱱᱟᱹ ᱯᱚᱨᱮ ᱱᱚᱝᱠᱟ ᱦᱤᱡᱩᱜ ᱟᱹᱱᱤᱡ ᱟᱯᱮ, ᱱᱮᱴᱣᱟᱨᱠ ᱠᱟᱹᱴᱤᱡ ᱯᱨᱚᱵᱞᱮᱢ ᱧᱚᱜ ᱜᱮᱭᱟ ᱯᱟᱞᱮ, ᱠᱚᱢ ᱦᱮᱡ ᱮᱱᱟ᱾ ᱱᱚᱰᱮ ᱠᱷᱚᱱ ᱞᱟᱛᱟᱨ ᱥᱮᱫ ᱯᱮ ᱪᱟᱞᱟᱣᱮᱱᱟ, ᱞᱟᱛᱟᱨ ᱥᱮᱫ, ᱱᱚᱣᱟ ᱞᱟᱛᱟᱨ ᱥᱮᱫ, ᱞᱟᱛᱟᱨ ᱥᱮᱫ ᱱᱚᱜᱼᱚᱭ ᱮᱰᱢᱤᱥᱚᱱ ᱡᱟᱦᱟᱸ ᱢᱮᱱᱟᱜᱼᱟ, ᱞᱟᱛᱟᱨ ᱨᱮᱢᱟ ᱟᱹᱰᱤᱜᱟᱱ ᱜᱮ ᱦᱟᱸᱜ ᱚᱯᱥᱚᱱ ᱢᱟ ᱢᱮᱱᱟᱜᱼᱟ, ᱱᱚᱣᱟ ᱠᱚ, ᱚᱱᱟ ᱠᱚᱫᱚ ᱵᱟᱫ ᱠᱟᱜ ᱯᱮ, ᱟᱵᱚ ᱵᱷᱤᱰᱤᱭᱳ ᱡᱷᱟᱹᱞᱩᱜᱼᱟ᱾ ᱱᱚᱰᱮ ᱮᱰᱢᱤᱥᱚᱱ ᱨᱮ ᱚᱛᱟᱭ ᱯᱮ᱾ ᱮᱰᱢᱤᱥᱚᱱ ᱚᱠᱟ ᱚᱞ ᱟᱠᱟᱱ ᱫᱚ ᱚᱸᱰᱮ ᱯᱮ ᱚᱛᱟ ᱠᱮᱜᱼᱟ᱾ ᱚᱸᱰᱮ ᱠᱷᱚᱱ ᱮᱰᱢᱤᱥᱚᱱ ᱨᱮ ᱱᱚᱰᱮ ᱱᱚᱜᱼᱚᱭ ᱯᱤᱡᱤ ᱮᱯᱞᱤᱠᱮᱥᱚᱱ ᱯᱷᱚᱨᱢ, ᱱᱚᱰᱮ ᱦᱟᱸᱜ ᱟᱯᱮ ᱯᱮ ᱚᱱᱞᱟᱭᱤᱱ ᱫᱟᱲᱮᱭᱟᱜᱼᱟ᱾ ᱱᱚᱣᱟ ᱜᱮ ᱯᱷᱚᱨᱢ ᱫᱚ ᱦᱟᱸᱜ ᱠᱟᱱᱟ᱾ ᱟᱨ ᱞᱟᱛᱟᱨ ᱨᱮ ᱢᱮᱱᱟᱜᱼᱟ ᱯᱤᱮᱭᱤᱪᱰᱤ ᱮᱯᱞᱤᱠᱮᱥᱚᱱ ᱯᱷᱚᱨᱢ, ᱯᱤᱡᱤ ᱟᱨ ᱯᱤᱮᱭᱤᱪᱰᱤ ᱱᱚᱜᱼᱚ ᱱᱚᱰᱮ ᱯᱮ ᱚᱱᱞᱟᱭᱤᱱ ᱫᱟᱲᱮᱭᱟᱜᱼᱟ᱾ ᱟᱨ ᱞᱟᱛᱟᱨ ᱨᱮ ᱢᱮᱱᱟᱜ ᱠᱚᱣᱟ ᱦᱟᱸᱜ ᱱᱩᱠᱩ ᱵᱷᱟᱣᱪᱟᱨ ᱠᱚ ᱡᱩᱫᱤ ᱯᱮ ᱧᱮᱞ ᱠᱚᱣᱟ, ᱯᱤᱡᱤ ᱯᱤᱮᱭᱤᱪᱰᱤ ᱤᱱᱯᱷᱚᱨᱢᱮᱥᱚᱱ ᱵᱷᱟᱣᱪᱟᱨ ᱟᱨ ᱵᱟᱝᱠᱷᱟᱱ ᱱᱳᱴᱤᱯᱷᱤᱠᱮᱥᱚᱱ ᱠᱚ ᱡᱩᱫᱤ ᱯᱮ ᱧᱮᱞᱟ, ᱱᱚᱰᱮ ᱠᱞᱤᱠ ᱯᱮ ᱦᱟᱸᱜ᱾ ᱵᱷᱤᱰᱤᱭᱳ ᱡᱷᱟᱹᱞᱩᱜᱼᱟ ᱛᱚ, ᱚᱱᱟ ᱠᱷᱟᱹᱛᱤᱨ ᱵᱟᱹᱧ ᱠᱚᱨᱟᱣᱮᱫᱼᱟ ᱚᱱᱟ ᱠᱚᱫᱚ᱾ ᱟᱨ ᱱᱚᱰᱮ ᱞᱟᱛᱟᱨ ᱨᱮ ᱢᱮᱱᱟᱜᱼᱟ ᱤᱭᱩᱡᱤ ᱠᱚᱣᱟᱜ, ᱚᱱᱟ ᱫᱚ ᱵᱟᱝ ᱧᱮᱞ ᱠᱟᱛᱮ ᱟᱵᱚ ᱱᱚᱣᱟ ᱯᱤᱡᱤ ᱮᱯᱞᱤᱠᱮᱥᱚᱱ ᱯᱷᱚᱨᱢ ᱨᱮᱵᱚᱱ ᱠᱞᱤᱠᱟ᱾ ᱱᱚᱰᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱠᱞᱤᱠ ᱯᱮ᱾ ᱱᱚᱰᱮ ᱱᱚᱜᱼᱚ ᱱᱚᱝᱠᱟ ᱞᱚᱜᱤᱱ ᱞᱟᱹᱜᱤᱫ ᱚᱯᱥᱚᱱ ᱦᱤᱡᱩᱜ ᱟᱹᱱᱤᱡ᱾ ᱱᱚᱣᱟ ᱞᱚᱜᱤᱱ ᱨᱮᱯᱮ ᱚᱛᱟ ᱞᱮᱠᱷᱟᱱ ᱜᱮ ᱟᱵᱚ ᱦᱟᱱᱛᱮ ᱵᱷᱤᱛᱤᱨ ᱥᱮᱫ ᱵᱚᱱ ᱪᱟᱞᱟᱣ ᱫᱟᱲᱮᱭᱟᱜᱼᱟ᱾ ᱢᱟ ᱛᱚᱵᱮ ᱚᱛᱟᱭ ᱛᱟᱵᱚᱱ ᱯᱮ ᱞᱚᱜᱤᱱ ᱨᱮ᱾ ᱟᱨ ᱞᱚᱜᱤᱱ ᱨᱮ ᱚᱛᱟ ᱠᱟᱛᱮ ᱱᱚᱰᱮ ᱢᱟᱲᱟᱝ ᱥᱟᱭᱤᱱ ᱟᱯ ᱯᱮ᱾ ᱱᱚᱜᱼᱚᱭ ᱞᱟᱛᱟᱨ ᱨᱮ ᱡᱟᱦᱟᱸ ᱧᱮᱞᱚᱜ ᱠᱟᱱᱟ ᱦᱟᱸᱜ ᱥᱟᱭᱤᱱ ᱟᱯ, ᱞᱟᱛᱟᱨ ᱨᱮ ᱱᱚᱜᱼᱚᱭ ᱱᱚᱣᱟ, ᱱᱚᱰᱮ ᱥᱟᱭᱤᱱ ᱟᱯ ᱯᱮ᱾ ᱱᱚᱰᱮ ᱥᱟᱭᱤᱱ ᱟᱯ ᱞᱟᱹᱜᱤᱫ ᱛᱮ ᱟᱯᱮᱭᱟᱜ ᱧᱩᱛᱩᱢ ᱯᱮ ᱚᱞ ᱠᱮᱜᱼᱟ ᱱᱚᱰᱮ ᱪᱮᱛᱟᱱ ᱨᱮ᱾ ᱤᱱᱟᱹ ᱯᱚᱨᱮ ᱡᱟᱦᱟᱱᱟᱜ ᱜᱮ ᱨᱟᱢᱥᱟᱢ ᱡᱟᱦᱟᱱᱟᱜ ᱜᱮᱯᱮ ᱚᱞ ᱠᱮᱜᱼᱟ᱾ ᱤᱱᱟᱹ ᱯᱚᱨᱮ ᱞᱟᱛᱟᱨ ᱨᱮ ᱟᱯᱮ, ᱞᱟᱛᱟᱨ ᱨᱮ ᱡᱟᱦᱟᱸ ᱢᱮᱱᱟᱜᱼᱟ ᱚᱱᱟ ᱫᱚ ᱢᱮᱞ, ᱟᱯᱮᱭᱟᱜ ᱢᱮᱞ ᱚᱠᱟ ᱱᱚᱣᱟ ᱨᱮ ᱵᱟᱯᱮ ᱛᱤᱥ ᱦᱚᱸ ᱵᱟᱯᱮ ᱮᱯᱞᱟᱭ ᱠᱟᱜᱼᱟ, ᱚᱱᱟ ᱢᱮᱞ ᱯᱮ ᱟᱯᱞᱳᱰᱟ ᱱᱚᱰᱮ, ᱢᱟᱱᱮ ᱢᱮᱞ ᱯᱮ ᱚᱛᱟᱭᱟ ᱚᱸᱰᱮ ᱟᱯᱮᱭᱟᱜ ᱢᱮᱞ᱾ ᱤᱱᱟᱹ ᱯᱚᱨᱮ ᱥᱟᱭᱤᱱ ᱟᱯ ᱠᱟᱛᱮ ᱡᱟᱦᱟᱸ ᱟᱯᱮ ᱦᱟᱸᱰᱮ ᱢᱮᱞ ᱨᱮ ᱢᱤᱫᱴᱟᱝ ᱞᱤᱝᱠ ᱪᱟᱞᱟᱜᱼᱟ ᱢᱮᱥᱮᱡᱽ ᱞᱮᱠᱟ, ᱚᱸᱰᱮ ᱟᱯᱮ ᱠᱞᱤᱠ ᱠᱟᱛᱮ ᱟᱯᱮ ᱢᱤᱫᱴᱟᱝ ᱯᱟᱥᱣᱟᱨᱰ ᱯᱮ ᱠᱨᱤᱭᱮᱴ ᱫᱟᱲᱮᱭᱟᱜᱼᱟ᱾ ᱚᱱᱟ ᱯᱟᱥᱣᱟᱨᱰ ᱠᱨᱤᱭᱮᱴ ᱠᱟᱛᱮ ᱞᱟᱛᱟᱨ ᱨᱮ ᱦᱟᱸᱜ ᱟᱯᱰᱮᱴ ᱚᱞ ᱛᱟᱦᱮᱱᱟ, ᱚᱱᱟ ᱯᱮ ᱟᱯᱰᱮᱴ ᱞᱮᱠᱷᱟᱱ ᱜᱮ ᱯᱟᱥᱣᱟᱨᱰ ᱟᱯᱮ ᱠᱨᱤᱭᱮᱴᱚᱜ ᱛᱟᱯᱮᱭᱟ᱾ ᱤᱱᱟᱹ ᱯᱚᱨᱮ ᱟᱯᱮ ᱞᱚᱜᱤᱱ ᱠᱷᱟᱹᱛᱤᱨ ᱛᱮ ᱱᱚᱰᱮ ᱫᱷᱩᱲᱟᱹ ᱯᱮ ᱯᱟᱹᱪᱷᱞᱟᱹ ᱯᱮ ᱨᱩᱣᱟᱹᱲ ᱦᱤᱡᱩᱜᱼᱟ ᱟᱹᱱᱤᱡ᱾ ᱱᱚᱜᱼᱚ ᱱᱚᱰᱮ ᱦᱟᱸᱜ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱟᱯᱮ ᱱᱚᱰᱮ ᱱᱚᱜᱼᱚᱭ ᱞᱚᱜᱤᱱ ᱠᱷᱟᱹᱛᱤᱨ ᱦᱮᱡ ᱮᱱᱟ᱾ ᱫᱷᱩᱲᱟᱹ ᱯᱮ ᱞᱚᱜᱤᱱᱟ ᱱᱚᱰᱮ, ᱟᱯᱮᱭᱟᱜ ᱚᱠᱟ ᱢᱮᱞ ᱯᱮ ᱮᱢ ᱟᱠᱟᱫᱼᱟ ᱚᱱᱟ ᱢᱮᱞ ᱯᱮ ᱚᱛᱟ ᱠᱮᱜᱼᱟ᱾ ᱤᱱᱟᱹ ᱯᱚᱨᱮ ᱱᱚᱰᱮ ᱯᱟᱥᱣᱟᱨᱰ ᱚᱠᱟ ᱦᱟᱸᱜ ᱚᱸᱰᱮ ᱵᱷᱤᱛᱤᱨ ᱨᱮ ᱞᱤᱝᱠ ᱨᱮ ᱪᱟᱞᱟᱣ ᱠᱟᱛᱮ ᱢᱮᱞ ᱨᱮ ᱚᱠᱟ ᱦᱮᱡ ᱠᱟᱛᱮ ᱚᱸᱰᱮ ᱯᱟᱥᱣᱟᱨᱰ ᱯᱮ ᱠᱨᱤᱭᱮᱴ ᱠᱮᱜᱼᱟ, ᱚᱠᱟ ᱟᱯᱮ ᱴᱷᱤᱠᱟᱹ ᱫᱚᱦᱚ ᱠᱟᱜ ᱯᱮ ᱚᱱᱟ ᱯᱟᱥᱣᱟᱨᱰ, ᱚᱸᱰᱮ ᱱᱚᱣᱟ ᱯᱟᱥᱣᱟᱨᱰ ᱱᱚᱰᱮ ᱯᱮ ᱮᱢ ᱠᱟᱛᱮ ᱱᱚᱰᱮ ᱯᱮ ᱞᱚᱜᱤᱱᱟ᱾ ᱱᱚᱜᱼᱚ ᱱᱚᱝᱠᱟ ᱡᱮᱞᱮᱠᱟ ᱫᱷᱚᱨᱟ ᱡᱟᱠ ᱤᱧ ᱱᱚᱰᱮ ᱤᱧᱟᱹᱜ ᱢᱮᱞ ᱦᱟᱸᱜ ᱤᱧ ᱮᱢᱮᱜᱼᱟ, ᱢᱮᱞ ᱤᱧ ᱮᱢ ᱠᱮᱜᱼᱟ, ᱯᱟᱥᱣᱟᱨᱰ ᱱᱚᱰᱮᱧ ᱮᱢ ᱠᱮᱜᱼᱟ, ᱛᱟᱨᱯᱚᱨᱮ ᱤᱧᱤᱧ ᱞᱚᱜᱤᱱᱮᱜᱼᱟ᱾ ᱧᱮᱞ ᱛᱟᱵᱚᱱ ᱯᱮ, ᱞᱚᱜᱤᱱ ᱠᱮᱜ ᱟᱹᱧ, ᱵᱷᱮᱨᱤᱯᱷᱟᱭ ᱮᱱᱟ, ᱤᱱᱟᱹ ᱯᱚᱨᱮ ᱥᱟᱠᱥᱮᱥᱯᱷᱩᱞ ᱮᱱᱟ᱾ ᱪᱟᱞᱟᱜ ᱠᱟᱱᱟ ᱦᱟᱸᱜ, ᱞᱳᱰᱤᱝᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱮᱴᱣᱟᱨᱠ ᱯᱨᱚᱵᱞᱮᱢ ᱯᱟᱞᱮ, ᱦᱟᱯᱮ ᱱᱚᱜᱼᱚ ᱱᱚᱝᱠᱟ᱾ ᱟᱯᱮ ᱫᱚ ᱚᱠᱟᱨᱮ ᱱᱮᱴᱣᱟᱨᱠ ᱮ ᱧᱟᱢᱟ ᱵᱮᱥ, ᱚᱸᱰᱮ ᱪᱟᱞᱟᱜ ᱛᱟᱵᱚᱱ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱮᱯᱞᱤᱠᱮᱥᱚᱱ ᱯᱷᱚᱨᱢ ᱩᱰᱩᱠ ᱮᱱᱟ᱾ ᱱᱚᱰᱮ ᱟᱯᱮ ᱞᱟᱥᱴ ᱚᱠᱟ ᱨᱮᱯᱮ ᱚᱞ ᱟᱠᱟᱱᱟ, ᱠᱤᱥ ᱨᱮᱱ ᱠᱟᱱᱟ ᱯᱮ ᱥᱮ ᱱᱚᱱ ᱠᱤᱥ ᱨᱮᱱ ᱠᱟᱱᱟ ᱯᱮ᱾ ᱡᱩᱫᱤ ᱠᱤᱥ ᱨᱮᱱ ᱯᱮ +3 ᱠᱟᱜ ᱯᱮ ᱠᱤᱥ ᱨᱮ, ᱛᱚᱵᱮ ᱠᱷᱟᱱ ᱠᱤᱥ ᱯᱮ ᱚᱞᱟ, ᱟᱨ ᱵᱟᱝᱠᱷᱟᱱ ᱫᱚ ᱱᱚᱱ ᱠᱤᱥ ᱯᱮ ᱚᱞᱟ᱾ ᱟᱯᱮ ᱚᱱᱟ ᱧᱮᱞ ᱠᱟᱛᱮ ᱚᱸᱰᱮ ᱚᱯᱥᱚᱱ ᱯᱮ ᱮᱢᱟᱜᱼᱟ ᱦᱟᱸᱜ᱾ ᱱᱚᱰᱮ ᱤᱱᱟᱹ ᱯᱚᱨᱮ first name, middle name, last name, ᱱᱚᱣᱟ ᱠᱚᱢᱟ ᱡᱚᱛᱚ ᱦᱚᱲ ᱜᱮᱯᱮ ᱵᱟᱲᱟᱭᱟ᱾ ᱚᱱᱟ ᱠᱚ ST ᱠᱚ ST ᱛᱟᱦᱮᱱᱟ, ᱚᱱᱟ ᱫᱚ ᱵᱟᱝ ᱵᱚᱫᱚᱞᱚᱜᱼᱟ᱾ ᱱᱚᱜᱼᱚᱭ ᱡᱮ ᱚᱯᱥᱚᱱ ᱡᱟᱦᱟᱸ ᱛᱤᱱᱟᱹᱜ ᱢᱮᱱᱟᱜᱼᱟ, ᱚᱱᱟ ᱫᱚ ᱦᱟᱸᱜ ᱯᱟᱞᱮ ᱯᱮ ᱠᱚᱨᱟᱣ ᱫᱟᱲᱮᱭᱟᱜ ᱜᱮᱭᱟ, ᱯᱩᱨᱚᱱ ᱫᱟᱲᱮᱭᱟᱜ ᱜᱮᱭᱟ ᱯᱮ᱾ ᱚᱠᱚᱭ ᱡᱟᱹᱛᱤ ᱠᱟᱱᱟᱢ ᱩᱱᱤ ᱱᱚᱰᱮ ᱟᱯᱮ ᱚᱞᱟᱯᱮ᱾ ᱱᱚᱰᱮ ᱡᱟᱦᱟᱸ ᱛᱤᱱᱟᱹᱜ ᱩᱰᱩᱠᱚᱜ ᱠᱟᱱᱟ, ᱱᱚᱰᱮ ᱚᱯᱥᱚᱱ ᱨᱮ ᱧᱮᱞ ᱯᱮ, ᱟᱵᱚ ᱫᱚ ᱥᱟᱱᱛᱟᱲ ᱠᱟᱱᱟ ᱵᱚ, ᱚᱱᱟ ᱠᱷᱟᱹᱛᱤᱨ ᱤᱧ ᱫᱚ ᱥᱟᱱᱛᱟᱲᱤᱧ ᱮᱢ ᱠᱮᱫ ᱛᱟᱵᱚᱱᱟ᱾ ᱱᱚᱰᱮ ᱫᱚ ᱰᱤᱯᱟᱨᱴᱢᱮᱱᱴ, ᱚᱠᱟ ᱰᱤᱯᱟᱨᱴᱢᱮᱱᱴ ᱠᱟᱱᱟ, ᱟᱨᱴᱥ ᱠᱤ ᱠᱚᱢᱟᱨᱥ, ᱥᱟᱭᱮᱱᱥ, ᱚᱱᱟ ᱯᱮ ᱠᱞᱤᱠᱟ᱾ ᱧᱮᱞ ᱠᱮᱜᱼᱟ ᱯᱮ ᱚᱠᱚᱭ ᱠᱟᱱᱟ ᱯᱮ, ᱚᱠᱚᱭ ᱚᱠᱟ ᱯᱮ ᱯᱟᱲᱦᱟᱜ ᱠᱟᱱᱟ, ᱚᱱᱟ ᱚᱯᱥᱚᱱ ᱯᱮ ᱮᱢᱟ᱾ ᱟᱨ ᱞᱟᱛᱟᱨ ᱨᱮ ᱦᱟᱸᱜ ᱢᱮᱱᱟᱜ ᱠᱟᱱᱟ, ᱱᱚᱰᱮ ᱡᱮᱛᱠᱤ ᱦᱟᱸᱜ ᱤᱢᱯᱚᱨᱴᱮᱱᱴ ᱱᱳᱴᱤᱯᱷᱤᱠᱮᱥᱚᱱ ᱠᱟᱱᱟ, ᱱᱚᱰᱮ ᱯᱟᱲᱦᱟᱣ ᱠᱟᱛᱮ ᱦᱟᱸᱜ ᱟᱯᱮ ᱯᱟᱥᱣᱟᱨᱰ ᱠᱚ ᱪᱮᱫ ᱠᱚ ᱡᱮᱱᱟᱨᱮᱴ ᱦᱩᱭᱩᱜᱼᱟ, ᱚᱱᱟ ᱠᱚ ᱟᱯᱮ ᱠᱚᱨᱟᱣ ᱯᱮ᱾ ᱵᱟᱵᱟ ᱧᱩᱛᱩᱢ, ᱟᱭᱳ ᱧᱩᱛᱩᱢ, ᱱᱚᱣᱟ ᱪᱮᱛᱟᱱ ᱨᱮ ᱢᱮᱱᱟᱜ ᱯᱟᱨᱥᱚᱱᱟᱞ ᱰᱤᱴᱮᱞᱥ ᱠᱟᱱᱟ, ᱚᱱᱟ ᱦᱚᱸᱯᱮ ᱮᱢᱟ᱾ ᱰᱮᱴ ᱚᱯᱷ ᱵᱟᱨᱛᱷ ᱪᱮᱫ ᱠᱚ, ᱚᱱᱟ ᱟᱯᱮ ᱯᱟᱲᱦᱟᱣ ᱠᱟᱛᱮ ᱧᱮᱞ ᱯᱮ᱾ ᱟᱨ ᱡᱚᱛᱚ ᱦᱚᱲ ᱜᱮᱯᱮ ᱚᱞ ᱫᱟᱲᱮᱭᱟᱜᱼᱟ᱾ ᱱᱚᱰᱮ ᱞᱟᱥᱴ ᱨᱮ ᱢᱮᱱᱟᱜᱼᱟ ᱵᱮᱝᱠ ᱞᱤᱝᱠ, ᱡᱟᱦᱟᱸ ᱟᱯᱮ ᱵᱮᱝᱠ ᱯᱮ ᱞᱤᱝᱠ ᱫᱟᱲᱮᱭᱟᱜᱼᱟ᱾ ᱱᱚᱰᱮ ᱟᱯᱮᱭᱟᱜ ᱮᱠᱟᱣᱩᱱᱴ ᱱᱚᱢᱵᱚᱨ, ᱵᱮᱝᱠ ᱧᱩᱛᱩᱢ ᱟᱯᱮ ᱡᱚᱛᱚ ᱮᱢ ᱫᱟᱲᱮᱭᱟᱜᱼᱟ ᱯᱮ᱾ ᱟᱯᱮ ᱯᱟᱲᱦᱟᱣ ᱞᱮᱠᱷᱟᱱ ᱦᱟᱸᱜ ᱯᱮ ᱡᱚᱛᱚ ᱦᱚᱲ ᱜᱮ, ᱡᱚᱛᱚ ᱯᱟᱲᱦᱟᱣ ᱜᱤᱫᱽᱨᱟᱹ ᱠᱟᱱᱟ ᱯᱮ, ᱟᱯᱮ ᱯᱮ ᱯᱷᱤᱞᱟᱯ ᱫᱟᱲᱮᱭᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱤᱢᱯᱚᱨᱴᱮᱱᱴ ᱰᱮᱴ ᱮᱰᱢᱤᱥᱚᱱ ᱨᱮᱭᱟᱜ ᱛᱤᱥᱚᱜ ᱢᱮᱱᱟᱜᱼᱟ ᱮᱱᱴᱨᱟᱱᱥ 30/7 ᱛᱟᱹᱨᱤᱠᱷ ᱟᱨ 7 ᱛᱟᱹᱨᱤᱠᱷ ᱢᱮᱱᱟᱜᱼᱟ ᱚᱜᱚᱥᱴ ᱨᱮ PID ᱠᱚᱣᱟᱜ᱾ ᱱᱚᱜᱼᱚ ᱱᱚᱰᱮ ᱱᱚᱣᱟ ᱧᱮᱞ ᱠᱟᱛᱮ ᱟᱯᱮ ᱯᱮ ᱵᱟᱰᱟᱭ ᱫᱟᱲᱮᱭᱟᱜᱼᱟ᱾ ᱢᱟ ᱛᱚᱵᱮ ᱵᱷᱤᱰᱤᱭᱳ ᱵᱟᱝ ᱡᱷᱟᱹᱞ ᱠᱟᱛᱮ ᱱᱚᱰᱮ ᱜᱤᱧ ᱢᱩᱪᱟᱹᱫ ᱠᱮᱜᱼᱟ᱾ ᱡᱚᱦᱟᱨ ᱜᱮ᱾